ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱯᱮᱴᱨᱣᱟᱨ ᱦᱟᱭ ᱥᱠᱩᱞ ᱜᱨᱟᱣᱩᱱᱰ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱟᱹᱫᱤᱵᱟᱹᱥᱤ ᱪᱷᱟᱛᱨᱚ ᱥᱚᱝᱜᱷ ᱡᱟᱣᱨᱟ ᱟᱠᱟᱱᱟ᱾ ᱫᱮᱞᱟ ᱱᱩᱠᱩ ᱜᱚᱢᱠᱮ ᱴᱷᱮᱱ ᱵᱚᱱ ᱵᱟᱲᱟᱭᱟ᱾ ᱜᱚᱢᱠᱮ, ᱥᱟᱹᱜᱩᱱ ᱡᱚᱦᱟᱨ᱾ ᱪᱮᱫ ᱵᱟᱠᱷᱨᱟ ᱛᱮ ᱛᱮᱦᱮᱧ ᱡᱟᱣᱨᱟ ᱦᱩᱭ ᱟᱠᱟᱱᱟ, ᱚᱱᱟ ᱵᱮᱱ ᱞᱟᱹᱭᱟ? ᱦᱮᱸ, ᱡᱚᱦᱟᱨ ᱡᱚᱛᱚ ᱠᱚᱜᱮ ᱧᱮᱧᱮᱞᱤᱭᱟᱹ ᱠᱚ, ᱟᱨ ᱱᱚᱣᱟ ᱟᱹᱨᱥᱤ ᱟᱦᱞᱟ ᱢᱤᱰᱤᱭᱟ ᱟᱵᱮᱱ ᱦᱚᱸ᱾ ᱟᱫᱚ ᱛᱤᱦᱤᱧ ᱱᱚᱣᱟ ᱯᱮᱴᱨᱣᱟᱨ ᱦᱟᱭ ᱥᱠᱩᱞ ᱢᱚᱭᱫᱟᱱ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱟᱨ ᱟᱹᱫᱤᱵᱟᱹᱥᱤ ᱪᱷᱟᱛᱨᱚ ᱥᱚᱝᱜᱷ ᱥᱮᱫ ᱠᱷᱚᱱ ᱟᱨ ᱵᱟᱹᱠᱤ ᱮᱴᱟᱜ ᱥᱚᱝᱜᱚᱴᱷᱚᱱ ᱠᱚᱦᱚᱸ ᱟᱨ ᱡᱟᱦᱟᱸᱭ ᱥᱟᱱᱛᱟᱞᱤ ᱯᱟᱹᱨᱥᱤ ᱫᱩᱞᱟᱹᱲ ᱢᱮᱱᱟᱜ ᱛᱟᱠᱚᱣᱟ ᱩᱱᱠᱩ ᱠᱚᱦᱚᱸ ᱥᱟᱞᱟᱜ ᱱᱚᱰᱮ ᱫᱩᱲᱩᱵ ᱦᱩᱭᱮᱱᱟ᱾ ᱟᱨ ᱱᱚᱣᱟ ᱫᱩᱲᱩᱵ ᱨᱮᱫᱚ ᱱᱚᱣᱟ ᱜᱮ ᱵᱤᱪᱟᱹᱨ ᱦᱩᱭᱮᱱᱟ ᱡᱮ ᱱᱚᱜᱼᱚᱭ ᱯᱟᱨᱚᱢᱮᱱ 20-21 ᱡᱟᱱᱩᱣᱟᱨᱤ 2025 ᱨᱮ ᱡᱟᱦᱟᱸ ᱵᱷᱟᱨᱚᱛᱤᱭᱚ ᱵᱷᱟᱥᱟ ᱥᱚᱢᱤᱛᱤ ᱥᱮᱫ ᱠᱷᱚᱡ ᱥᱟᱱᱛᱟᱲᱤ ᱛᱮ ᱡᱷᱟᱲᱠᱷᱚᱸᱰ ᱥᱚᱨᱠᱟᱨ ᱠᱤᱛᱟᱹᱵ ᱮ ᱪᱷᱟᱯᱟᱭᱟ, ᱱᱚᱣᱟ ᱞᱟᱹᱜᱤᱫ ᱯᱨᱚᱯᱷᱮᱥᱚᱨ ᱠᱚᱭ ᱦᱚᱦᱚᱣᱟᱫ ᱠᱚ ᱛᱟᱦᱮᱱᱟ, ᱢᱤᱴᱤᱝ ᱞᱮᱫᱟᱭ᱾ ᱟᱫᱚ ᱱᱚᱣᱟ ᱨᱮ ᱱᱚᱝᱠᱟᱹ ᱵᱩᱡᱷᱟᱹᱜ ᱠᱟᱱᱟ ᱡᱮ ᱡᱟᱦᱟᱸ ᱥᱟᱱᱛᱟᱲᱤ ᱯᱟᱹᱨᱥᱤ ᱠᱚ ᱵᱟᱲᱟᱭᱟ, ᱚᱞ ᱪᱤᱠᱤ ᱠᱚ ᱵᱟᱲᱟᱭᱟ, ᱚᱱᱠᱟᱱ ᱠᱚᱫᱚ ᱱᱩᱭ ᱵᱷᱟᱥᱟ ᱥᱚᱢᱤᱛᱤ ᱵᱟᱭ ᱦᱚᱦᱚᱣᱟᱫ ᱠᱚ ᱛᱟᱦᱮᱱᱟ᱾ ᱡᱟᱦᱟᱸ ᱫᱮᱣᱱᱟᱜᱽᱨᱤ ᱠᱚᱠᱚ ᱵᱟᱲᱟᱭᱟ ᱟᱨ ᱨᱳᱢᱟᱱ ᱠᱚᱠᱚ ᱵᱟᱲᱟᱭᱟ, ᱚᱱᱠᱟᱱ ᱠᱚᱭ ᱦᱚᱦᱚᱣᱟᱫ ᱠᱚ ᱛᱟᱦᱮᱱᱟ᱾ ᱟᱫᱚ ᱩᱱᱠᱩ ᱢᱟ, ᱢᱟᱱᱮ, ᱟᱢ ᱫᱚᱢ ᱟᱹᱫᱤᱵᱟᱹᱥᱤ ᱠᱟᱱᱟ, ᱢᱮᱱᱠᱷᱟᱱ ᱟᱹᱫᱤᱵᱟᱹᱥᱤ ᱨᱮᱭᱟᱜ ᱡᱚᱛᱚ ᱠᱩᱪᱷᱮᱢ ᱵᱟᱲᱟᱭᱟ, ᱚᱱᱠᱟ ᱫᱚ ᱵᱟᱝ ᱦᱩᱭ ᱫᱟᱲᱮᱭᱟᱜᱼᱟ᱾ ᱡᱟᱦᱟᱸ ᱞᱮᱝᱜᱩᱭᱮᱡᱽ ᱛᱮᱢ ᱯᱟᱲᱦᱟᱣ ᱠᱚᱜᱼᱟ, ᱚᱱᱟ ᱜᱮᱢ ᱵᱟᱲᱟᱭᱟ ᱥᱮ ᱟᱢ ᱫᱚ᱾ ᱟᱫᱚ ᱚᱱᱟᱛᱮ ᱩᱱᱠᱩ ᱫᱚ ᱫᱮᱣᱱᱟᱜᱽᱨᱤ ᱠᱚ ᱯᱟᱲᱦᱟᱣ ᱟᱠᱟᱱᱟ, ᱨᱳᱢᱟᱱ ᱠᱚ ᱯᱟᱲᱦᱟᱣ ᱟᱠᱟᱱᱟ, ᱩᱱᱠᱩᱭ ᱦᱚᱦᱚ ᱟᱠᱟᱫ ᱠᱚᱣᱟ ᱪᱤᱠᱤ ᱵᱟᱨᱮᱛᱮ ᱪᱟᱨᱪᱟᱭ ᱞᱟᱹᱜᱤᱫ᱾ ᱟᱫᱚ ᱢᱟᱱ ᱞᱤᱭᱟ ᱢᱤᱫᱴᱮᱡ ᱩᱨᱫᱩ ᱥᱤᱪᱷᱚᱠᱮᱢ ᱦᱚᱦᱚᱣᱟᱭᱟ ᱟᱨ ᱞᱟᱹᱭᱟᱢ, ᱢᱮᱛᱟᱭᱟᱢ, "ᱪᱤᱠᱤ ᱵᱟᱨᱮᱛᱮ ᱞᱟᱹᱭ ᱢᱮ", ᱟᱫᱚ ᱪᱮᱫ ᱮ ᱵᱟᱲᱟᱭ ᱛᱮ ᱩᱱᱤ ᱫᱚ ᱩᱨᱫᱩ ᱥᱤᱪᱷᱚᱠ ᱫᱚᱭ ᱞᱟᱹᱭ ᱫᱟᱲᱮᱭᱟᱜᱼᱟ? ᱩᱱᱤ ᱫᱚ ᱩᱨᱫᱩ ᱣᱟᱞᱟᱭ ᱞᱟᱹᱭᱟ ᱥᱮ᱾ ᱥᱮᱭ ᱞᱮᱠᱟ ᱱᱩᱠᱩ ᱫᱚ ᱟᱠᱚᱣᱟᱜ ᱠᱚ ᱞᱟᱹᱭ ᱦᱚᱴᱚ ᱠᱟᱫᱟ, ᱱᱚᱣᱟ ᱠᱚ ᱵᱤᱨᱳᱫᱷ ᱦᱚᱴᱚ ᱠᱟᱫᱟ᱾ ᱱᱚᱣᱟ ᱫᱚ ᱜᱟᱞᱟᱛ ᱦᱩᱭ ᱟᱠᱟᱱᱟ᱾ ᱥᱟᱱᱛᱟᱲᱤ ᱯᱟᱹᱨᱥᱤ ᱫᱚ ᱡᱟᱦᱟᱸ ᱟᱵᱚᱣᱟᱜ ᱚᱞ ᱪᱤᱠᱤ ᱞᱤᱯᱤ ᱢᱮᱱᱟᱜᱼᱟ, ᱱᱚᱜᱼᱚ ᱱᱚᱣᱟ ᱛᱮᱜᱮ ᱵᱮᱥ ᱚᱞᱚᱜᱚᱜᱼᱟ᱾ ᱟᱨ ᱡᱟᱦᱟᱸ ᱚᱸᱰᱮ ᱠᱚ ᱥᱮᱞᱮᱫ ᱞᱮᱱᱟ ᱩᱱᱠᱩ ᱯᱨᱚᱯᱷᱮᱥᱚᱨ ᱠᱚ, ᱱᱩᱠᱩ ᱫᱚ ᱥᱟᱸᱜᱮ ᱤᱥᱟᱹᱭ ᱫᱷᱚᱨᱚᱢ ᱣᱟᱞᱟ ᱟᱨ RSS, ᱢᱟᱱᱮ ᱦᱤᱱᱫᱩ ᱫᱷᱚᱨᱚᱢ ᱣᱟᱞᱟ ᱠᱚᱠᱚ ᱛᱟᱦᱮᱸ ᱠᱟᱱᱟ᱾ ᱱᱚᱣᱟ ᱵᱷᱟᱥᱟ ᱨᱮᱭᱟᱜ ᱫᱚ ᱫᱷᱚᱨᱚᱢ ᱥᱟᱞᱟᱜ ᱞᱟᱜᱟᱣ ᱛᱟᱦᱮᱱ ᱠᱟᱱᱟ᱾ ᱪᱮᱫᱟᱜ ᱥᱮ ᱤᱥᱟᱹᱭ ᱠᱚᱫᱚ ᱡᱟᱦᱟᱸ ᱟᱠᱚᱨᱮ ᱫᱷᱚᱨᱚᱢ ᱜᱩᱨᱩ ᱠᱚ ᱞᱟᱹᱭ ᱟᱠᱚ ᱠᱟᱱᱟ ᱡᱮ ᱱᱚᱣᱟ ᱵᱷᱟᱨᱚᱛ ᱫᱤᱥᱚᱢ ᱨᱮᱵᱚ ᱦᱮᱡ ᱟᱠᱟᱱᱟ ᱟᱹᱫᱤᱵᱟᱹᱥᱤ ᱠᱚ ᱤᱥᱟᱹᱭ ᱵᱮᱱᱟᱣ ᱠᱚ ᱞᱟᱹᱜᱤᱫ, ᱟᱨ ᱡᱩᱫᱤ ᱟᱹᱫᱤᱵᱟᱹᱥᱤ ᱠᱚᱣᱟᱜ ᱪᱤᱠᱤ ᱥᱮᱬᱟᱜᱼᱟ, ᱱᱚᱰᱮ ᱥᱟᱱᱛᱟᱞᱤ ᱯᱟᱹᱨᱥᱤ ᱨᱟᱡᱽ ᱵᱷᱟᱥᱟ ᱵᱮᱱᱟᱜᱼᱟ, ᱢᱮᱱᱠᱷᱟᱱ ᱱᱚᱣᱟ ᱠᱚᱠᱚ ᱚᱞ ᱯᱟᱲᱦᱟᱣ ᱞᱮᱱᱠᱷᱟᱡ ᱫᱚ ᱟᱠᱚᱨᱮᱱ ᱵᱚᱸᱜᱟ ᱵᱩᱨᱩ, ᱟᱠᱚᱣᱟᱜ ᱯᱚᱨᱚᱵᱽ ᱛᱮᱣᱦᱟᱨ, ᱵᱟᱯᱞᱟ ᱵᱤᱦᱟᱹ, ᱪᱷᱟᱹᱴᱭᱟᱹᱨ ᱱᱮᱣᱛᱟ, ᱥᱟᱱᱟᱢᱟᱜ ᱠᱚ ᱪᱮᱫ ᱩᱛᱟᱹᱨ ᱫᱚ, ᱠᱟᱴᱟᱨ ᱫᱷᱚᱨᱢᱤᱠ ᱠᱚ ᱦᱩᱭᱩᱜ ᱫᱚ, ᱟᱫᱚ ᱪᱤᱠᱟᱹᱛᱮ ᱫᱷᱤᱱᱟᱹᱝ ᱵᱚ ᱤᱥᱟᱹᱭ ᱫᱟᱲᱮᱭᱟᱠᱚᱣᱟ? ᱚᱱᱟᱛᱮ ᱱᱚᱣᱟ ᱠᱮ ᱯᱤᱪᱷᱮ ᱫᱚ ᱱᱚᱜᱼᱚ ᱱᱚᱣᱟ ᱞᱚᱡᱤᱠ ᱩᱱᱠᱩᱣᱟᱜ ᱢᱮᱱᱟᱜᱼᱟ᱾ ᱟᱨ ᱡᱟᱦᱟᱸ ᱟᱨᱦᱚᱸ ᱫᱮᱣᱱᱟᱜᱽᱨᱤ ᱛᱮᱠᱚ ᱯᱟᱲᱦᱟᱣ ᱟᱠᱟᱱᱟ, ᱡᱟᱦᱟᱸ ᱫᱚ RSS ᱵᱤᱪᱟᱹᱨ ᱫᱷᱟᱨᱟ, ᱢᱟᱱᱩᱣᱟᱫᱤ ᱵᱤᱪᱟᱹᱨ ᱫᱷᱟᱨᱟ ᱢᱮᱱᱟᱜ ᱠᱚᱣᱟ, ᱱᱩᱜᱼᱩ ᱱᱩᱠᱩ ᱦᱚᱸ ᱱᱚᱜᱼᱚ ᱱᱚᱣᱟ ᱮᱡᱮᱱᱰᱟ ᱠᱟᱱ ᱛᱟᱠᱚ ᱜᱮᱭᱟ᱾ ᱡᱩᱫᱤ ᱟᱹᱫᱤᱵᱟᱹᱥᱤ ᱠᱚ ᱥᱟᱱᱛᱟᱞᱤ ᱯᱟᱹᱨᱥᱤ ᱨᱟᱡᱽ ᱯᱟᱹᱨᱥᱤ ᱵᱮᱱᱟᱜᱼᱟ, ᱪᱤᱠᱤ ᱞᱟᱦᱟᱜᱼᱟ, ᱢᱮᱱᱠᱷᱟᱱ ᱫᱚ ᱟᱠᱚᱣᱟᱜ ᱵᱤᱪᱟᱹᱨ ᱫᱷᱟᱨᱟ ᱛᱮᱠᱚ ᱛᱟᱲᱟᱢᱟ ᱱᱩᱠᱩ ᱫᱚ, ᱟᱵᱚᱣᱟᱜ ᱵᱤᱪᱟᱹᱨ ᱫᱷᱟᱨᱟ ᱛᱟᱭᱚᱢ ᱨᱮ ᱵᱟᱠᱚ ᱛᱤᱸᱜᱩ ᱫᱟᱲᱮᱭᱟᱜᱼᱟ, ᱢᱟᱱᱮ ᱟᱵᱚ ᱵᱟᱵᱚ ᱜᱩᱞᱟᱹᱢ ᱫᱟᱲᱮᱭᱟᱠᱚᱣᱟ᱾ ᱚᱱᱟᱛᱮ ᱤᱛᱤᱦᱟᱥ ᱠᱚᱨᱮ ᱦᱚᱸ ᱢᱟᱦᱟᱱ ᱤᱛᱤᱦᱟᱥᱠᱟᱨ ᱠᱚᱠᱚ ᱨᱚᱲ ᱟᱠᱟᱜᱼᱟ, ᱡᱟᱦᱟᱸᱭ ᱡᱟᱹᱛᱤ ᱡᱩᱫᱤ ᱟᱫᱮ ᱨᱮᱭᱟᱜ ᱠᱟᱱ ᱛᱟᱢᱟ, ᱢᱮᱱᱠᱷᱟᱱ ᱢᱟᱲᱟᱝ ᱵᱷᱟᱥᱟ ᱟᱫ ᱛᱟᱭ ᱢᱮ, ᱫᱷᱚᱨᱚᱢ ᱟᱫ ᱛᱟᱭ ᱢᱮ, ᱤᱛᱤᱦᱟᱥ ᱟᱫ ᱛᱟᱭ ᱢᱮ, ᱟᱡ ᱛᱮᱜᱮ ᱩᱱᱤ ᱡᱟᱹᱛᱤ ᱫᱚ ᱟᱫ ᱪᱟᱵᱟᱜᱼᱟ᱾ ᱟᱫᱚ ᱱᱚᱜᱼᱚ ᱱᱚᱝᱠᱟᱱ ᱠᱚ ᱠᱟᱱᱟ ᱠᱚ ᱱᱩᱠᱩ ᱫᱚ, ᱩᱱᱠᱩ ᱠᱚᱜᱮ ᱱᱚᱰᱮ ᱫᱚᱠᱚ ᱨᱚᱲ ᱟᱠᱟᱜᱼᱟ᱾ ᱩᱱᱠᱩ ᱫᱚ ᱪᱟᱹᱠᱨᱤ ᱠᱟᱱᱟ ᱠᱚ, ᱟᱨ ᱪᱟᱹᱠᱨᱤᱭᱟ ᱢᱮᱱᱠᱷᱟᱱ ᱥᱚᱨᱠᱟᱨ ᱡᱟᱦᱟᱸᱭ ᱟᱫᱮᱥᱟ ᱚᱱᱟ ᱟᱢ ᱫᱚ ᱠᱟᱹᱢᱤ ᱢᱮ, ᱚᱱᱟ ᱵᱤᱨᱳᱫᱷ ᱨᱮᱭᱟᱜ ᱠᱟᱢ ᱫᱚ ᱟᱢᱟᱜ ᱫᱚ ᱵᱟᱝ ᱠᱟᱱ ᱛᱟᱢᱟ᱾ ᱯᱟᱵᱽᱞᱤᱠ ᱚᱠᱟᱴᱟᱜ ᱠᱚ ᱠᱩᱥᱤᱭᱟᱜᱼᱟ ᱚᱱᱟ ᱫᱚ ᱩᱱᱠᱩᱣᱟᱜ ᱠᱟᱛᱷᱟ ᱠᱟᱱᱟ, ᱟᱢᱟᱜ ᱠᱟᱛᱷᱟ ᱫᱚ ᱵᱟᱝ ᱠᱟᱱᱟ᱾ ᱟᱫᱚ ᱱᱩᱠᱩ ᱯᱨᱚᱯᱷᱮᱥᱚᱨ ᱦᱩᱭ ᱠᱟᱛᱮ ᱯᱟᱹᱨᱥᱤ ᱠᱚ ᱵᱤᱨᱳᱫᱷ ᱠᱟᱱᱟ, ᱱᱩᱠᱩ ᱫᱚ ᱢᱤᱫ ᱞᱮᱠᱟ ᱫᱚ ᱱᱩᱠᱩᱣᱟᱜ ᱪᱟᱹᱠᱨᱤ ᱪᱟᱞᱟᱜ ᱪᱟᱹᱦᱤ, ᱱᱩᱠᱩ ᱪᱮᱛᱟᱱ ᱨᱮ FIR ᱦᱩᱭᱩᱜ ᱪᱟᱹᱦᱤ᱾ ᱥᱚᱨᱠᱟᱨ ᱵᱚᱱ ᱠᱩᱞᱤᱭᱮᱭᱟ, ᱱᱩᱠᱩ ᱫᱚ ᱟᱢ ᱫᱚ ᱵᱤᱨᱳᱫᱷ ᱞᱟᱹᱜᱤᱫ ᱮᱢ ᱱᱤᱭᱩᱠᱛ ᱟᱠᱟᱫ ᱠᱚᱣᱟ ᱥᱮ ᱯᱟᱲᱦᱟᱣ ᱞᱟᱹᱜᱤᱫ ᱮᱢ ᱱᱤᱭᱩᱠᱛ ᱟᱠᱟᱫ ᱠᱚᱣᱟ? ᱥᱚᱨᱠᱟᱨ ᱴᱷᱮᱱ ᱵᱚᱱ ᱚᱞᱟ᱾ ᱟᱨ ᱱᱩᱠᱩ ᱫᱚ ᱥᱟᱱᱛᱟᱞᱤ ᱯᱟᱹᱨᱥᱤ ᱟᱨ ᱪᱤᱠᱤ ᱵᱟᱠᱚ ᱵᱟᱲᱟᱭᱟ ᱢᱮᱱᱠᱷᱟᱱ ᱦᱟᱴᱟᱣ ᱠᱚᱢ ᱱᱚᱣᱟ ᱯᱟᱫᱽ ᱠᱷᱚᱡ ᱫᱚ᱾ ᱪᱮᱫᱟᱜ ᱱᱩᱠᱩ ᱠᱚᱫᱚᱢ ᱫᱚᱦᱚ ᱟᱠᱟᱫ ᱠᱚᱣᱟ? ᱟᱪᱪᱷᱟ, ᱱᱩᱠᱩ ᱫᱚ ᱱᱟᱠᱞᱤ ᱟᱹᱫᱤᱵᱟᱹᱥᱤ ᱠᱟᱱᱟ ᱠᱚ ᱥᱮ? ᱟᱨ ᱱᱩᱠᱩ ᱜᱮ ᱟᱵᱚ ᱠᱚ ᱥᱤᱠᱷᱟᱹᱣ ᱵᱚᱱᱟ, ᱱᱚᱣᱟ ᱫᱚ ᱜᱟᱞᱟᱛ ᱠᱟᱱᱟ᱾ ᱛᱚ ᱩᱱᱠᱩ ᱡᱟᱦᱟᱸ ᱠᱚ ᱨᱚᱲ ᱟᱠᱟᱫᱟ, ᱩᱱᱠᱩ ᱞᱟᱹᱜᱤᱫ ᱱᱤᱛᱚᱜ ᱱᱚᱰᱮ ᱠᱷᱚᱡ ᱛᱮᱭᱟᱨᱤ ᱦᱩᱭᱮᱱᱟ ᱡᱮ ᱦᱤᱡᱩᱜ ᱠᱟᱱ ᱫᱤᱱ ᱱᱟᱦᱟᱜ ᱱᱚᱜᱼᱚᱭ ᱫᱤᱱ ᱟᱹᱣᱨᱤ ᱜᱚᱴᱟ ᱴᱷᱤᱠᱚᱜᱼᱟ, ᱯᱷᱤᱨ ᱱᱟᱦᱟᱜ ᱜᱟᱯᱟᱞᱢᱟᱨᱟᱣ ᱦᱩᱭᱩᱜᱼᱟ ᱥᱟᱱᱟᱢ ᱥᱚᱝᱜᱚᱴᱷᱚᱱ ᱠᱚ ᱛᱩᱞᱩᱡ᱾ ᱟᱨ ᱢᱟᱲᱟᱝ ᱫᱚ ᱩᱱᱠᱩᱣᱟᱜ ᱯᱩᱛᱞᱟᱹ ᱫᱟᱦᱚᱱ ᱦᱩᱭᱩᱜᱚᱜᱼᱟ, ᱡᱟᱦᱟᱸᱭ ᱠᱚ ᱪᱤᱠᱤ ᱠᱚ ᱵᱤᱨᱳᱫᱷ ᱟᱠᱟᱫᱟ ᱩᱱᱠᱩ᱾ ᱤᱱᱟᱹ ᱛᱟᱭᱚᱢ ᱱᱟᱦᱟᱜ ᱯᱨᱚᱠᱷᱚᱸᱰ ᱥᱛᱚᱨ ᱨᱮ BDO ᱢᱟᱨᱯᱷᱚᱛ ᱛᱮ ᱜᱮᱭᱟᱯᱚᱱ ᱮᱢ ᱦᱩᱭᱩᱜᱼᱟ ᱡᱮ ᱠᱤ ᱥᱟᱱᱛᱟᱞᱤ ᱯᱟᱹᱨᱥᱤ ᱚᱞ ᱪᱤᱠᱤ ᱛᱮᱜᱮ ᱠᱤᱛᱟᱹᱵ ᱡᱷᱟᱲᱠᱷᱚᱸᱰ ᱨᱮ ᱵᱮᱱᱟᱜ ᱢᱟ᱾ ᱤᱱᱟᱹ ᱛᱟᱭᱚᱢ ᱡᱤᱞᱟᱹ ᱥᱛᱚᱨ ᱨᱮ ᱱᱟᱦᱟᱜ DC ᱮᱢ ᱦᱩᱭᱩᱜᱼᱟ᱾ ᱤᱱᱟᱹ ᱛᱟᱭᱚᱢ ᱥᱤᱪᱷᱟ ᱢᱚᱱᱛᱨᱤ ᱡᱷᱟᱲᱠᱷᱚᱸᱰ ᱨᱮᱱ ᱛᱩᱞᱩᱡ ᱦᱚᱸ ᱧᱟᱯᱟᱢ ᱦᱩᱭᱩᱜᱚᱜᱼᱟ, ᱟᱨ ᱡᱷᱟᱲᱠᱷᱚᱸᱰ ᱨᱮᱱ CM ᱦᱮᱢᱟᱱᱛ ᱥᱚᱨᱮᱱ ᱛᱩᱞᱩᱡ ᱦᱚᱸ ᱱᱚᱣᱟ ᱞᱟᱹᱜᱤᱫ ᱧᱟᱯᱟᱢ ᱦᱩᱭᱩᱜᱚᱜᱼᱟ᱾ ᱟᱨ ᱥᱟᱱᱛᱟᱞᱤ ᱯᱟᱹᱨᱥᱤ ᱚᱞ ᱪᱤᱠᱤ ᱛᱮᱜᱮ ᱠᱤᱛᱟᱹᱵ ᱫᱚ ᱪᱷᱟᱯᱟᱜ ᱢᱟ, ᱟᱭᱳ ᱟᱲᱟᱝ ᱛᱮᱜᱮ ᱟᱵᱚ ᱫᱚᱵᱚᱱ ᱯᱟᱲᱦᱟᱜ ᱢᱟ᱾ ᱟᱹᱵᱤᱱᱟᱜ ᱩᱯᱨᱩᱢ ᱵᱮᱱ ᱞᱟᱹᱭᱟ ᱢᱩᱪᱟᱹᱫ ᱨᱮ᱾ ᱟᱹᱞᱤᱧᱟᱜ ᱧᱩᱛᱩᱢ ᱫᱚ ᱫᱮᱣᱱᱟᱨᱟᱭᱚᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱡ ᱛᱮᱦᱮᱧᱟᱜ ᱫᱩᱲᱩᱵ ᱨᱮ ᱡᱟᱦᱟᱸ ᱵᱚᱱ ᱧᱮᱞ ᱠᱮᱜᱼᱟ, ᱥᱟᱱᱟᱢ ᱜᱮ ᱟᱨᱥᱤ ᱟᱞᱟᱭ ᱤᱭᱩᱴᱩᱵᱽ ᱪᱮᱱᱮᱞ ᱥᱮᱫ ᱠᱷᱚᱡ ᱡᱚᱦᱟᱨ᱾